ᱞᱮᱠᱷᱟ ᱢᱩᱞᱩᱠ ᱨᱮᱱ ᱢᱩᱞᱩᱠ ᱯᱟᱨᱜᱟᱱᱟ ᱵᱟᱵᱟ, ᱟᱠᱚᱨᱮᱱ ᱥᱟᱯᱟᱵ ᱛᱤ ᱠᱚ, ᱥᱟᱶᱛᱮ ᱱᱚᱰᱮ ᱢᱮᱫᱽᱱᱤᱯᱩᱨ ᱥᱚᱫᱚᱨ ᱛᱚᱞᱞᱟᱴ ᱨᱮᱱ ᱯᱟᱨᱟᱱᱤᱠ ᱵᱟᱵᱟ ᱥᱟᱶᱛᱮ ᱟᱡ ᱨᱮᱱ ᱥᱟᱯᱟᱵ ᱛᱤ ᱠᱚ, ᱡᱟᱦᱟᱸᱭ ᱠᱚᱜᱮ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱢᱟᱹᱡᱷᱤ ᱵᱟᱵᱟ ᱠᱚ ᱟᱨ ᱤᱧ ᱥᱟᱢᱟᱝ ᱨᱮ ᱢᱟᱹᱡᱷᱤ ᱦᱚᱯᱚᱱ ᱠᱚ, ᱢᱟᱹᱡᱷᱤ ᱦᱚᱯᱚᱱ ᱮᱨᱟ ᱠᱚ, ᱡᱟᱦᱟᱸᱭ ᱠᱚᱵᱚ ᱫᱩᱲᱩᱵ ᱟᱠᱟᱱ, ᱥᱟᱱᱟᱢ ᱠᱚᱜᱮ ᱥᱮᱨᱢᱟ ᱯᱩᱨᱟᱹᱣ ᱯᱤᱲ ᱢᱤᱫᱩᱱ ᱫᱤᱥᱟᱹᱛᱮ ᱞᱟᱥᱟᱲᱦᱮᱫ ᱜᱚᱰ ᱡᱚᱦᱟᱨ ᱮᱢ ᱪᱟᱞ ᱠᱟᱛᱮᱫ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱟᱹᱭ ᱨᱮᱭᱟᱜ ᱤᱧ ᱨᱤᱠᱟᱹᱭᱮᱫ ᱛᱟᱵᱚᱱᱟ᱾ ᱛᱮᱦᱮᱧ ᱨᱮᱭᱟᱜ ᱢᱤᱫᱩᱱ ᱫᱚ ᱦᱚᱞᱟ ᱨᱮ ᱦᱩᱭ ᱠᱟᱛᱷᱟ, ᱢᱮᱱᱠᱷᱟᱱ ᱚᱱᱟ ᱴᱷᱟᱶ ᱦᱚᱸ ᱦᱚᱞᱟ ᱨᱮᱭᱟᱜ ᱴᱷᱟᱶ ᱫᱚ ᱮᱴᱟᱜ ᱴᱷᱟᱶ ᱨᱮ ᱦᱩᱭ ᱨᱮᱭᱟᱜ ᱠᱟᱛᱷᱟ ᱦᱚᱸ ᱜᱚᱴᱟ ᱛᱟᱦᱮᱸ ᱞᱮᱱᱟ᱾ ᱢᱮᱱᱠᱷᱟᱱ ᱯᱨᱚᱥᱟᱥᱚᱱᱟᱜ ᱥᱤᱭᱟᱹᱡᱟᱹᱨᱤ ᱛᱮ, ᱨᱟᱡᱽᱟᱹᱨᱤ ᱠᱚᱣᱟᱜ ᱠᱟᱨᱫᱷᱟᱹᱱᱤ ᱛᱮ ᱟᱵᱚ ᱵᱚ ᱵᱚᱲᱦᱮ ᱠᱟᱱᱟ ᱚᱱᱟ ᱴᱷᱟᱶ ᱥᱟᱶᱛᱮ ᱱᱮᱰᱟ ᱢᱟᱦᱟ ᱵᱚᱫᱚᱞ᱾ ᱢᱮᱱᱠᱷᱟᱱ ᱴᱷᱟᱶ ᱵᱚ ᱵᱚᱫᱚᱞ ᱟᱠᱟᱫᱟ ᱥᱮ ᱱᱮᱰᱟ ᱵᱚᱱ ᱵᱚᱫᱚᱞ ᱟᱠᱟᱫ ᱛᱮ ᱟᱵᱚ ᱡᱚᱥ ᱨᱮ ᱵᱟᱵᱚᱱ ᱥᱮᱴᱮᱨᱚᱜᱼᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱟᱵᱚ ᱡᱟᱦᱟᱸ ᱵᱚ ᱫᱤᱥᱟᱹ ᱟᱠᱟᱫᱟ ᱡᱮ ᱱᱚᱣᱟ ᱡᱩᱜᱽ ᱡᱟᱦᱮᱨ ᱯᱤᱲ ᱨᱮᱭᱟᱜ ᱥᱮᱨᱢᱟ ᱯᱩᱨᱟᱹᱣ ᱢᱤᱫᱩᱱ ᱡᱟᱦᱟᱸ ᱞᱮᱠᱟ ᱠᱟᱛᱮ ᱜᱮᱵᱚᱱ ᱥᱟᱢᱴᱟᱣ ᱥᱟᱹᱜᱩᱱ ᱛᱟᱵᱚᱱᱟ, ᱚᱱᱟ ᱠᱟᱹᱢᱤ ᱛᱮᱦᱮᱧ ᱵᱚᱱ ᱥᱟᱨ ᱟᱠᱟᱫᱟ, ᱥᱟᱹᱜᱩᱱ ᱟᱠᱟᱫᱟ᱾ ᱚᱱᱟᱛᱮ ᱱᱚᱣᱟ ᱯᱤᱲ ᱨᱮᱱ ᱯᱟᱨᱜᱟᱱᱟ ᱵᱟᱵᱟ ᱥᱟᱶᱛᱮ ᱱᱟᱣᱟ ᱠᱩᱢᱩᱴ ᱨᱮᱱ ᱠᱟᱹᱢᱤᱭᱟᱹ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨᱤᱧ ᱪᱟᱞ ᱟᱵᱚᱱᱟ᱾ ᱫᱟᱨᱟᱭ ᱠᱟᱱ ᱫᱤᱱ ᱨᱮ ᱨᱟᱡᱽᱟᱹᱨᱤ ᱠᱚ ᱵᱤᱨᱩᱫᱽ ᱨᱮ ᱡᱟᱦᱟᱸᱭ ᱠᱚ ᱵᱟᱹᱭᱨᱤ ᱠᱚ ᱟᱵᱚ ᱡᱩᱢᱤᱫ ᱨᱮ ᱟᱸᱡᱷᱟᱴ ᱠᱚ ᱛᱮᱭᱟᱨᱟ, ᱱᱩᱠᱩ ᱠᱚ ᱵᱤᱨᱩᱫᱽ ᱨᱮ ᱥᱚᱱᱛᱚᱨᱚᱜ ᱛᱟᱦᱮᱱ ᱦᱩᱭᱩᱜᱼᱟ᱾ ᱟᱵᱚᱨᱮᱱ ᱢᱟᱹᱡᱷᱤ ᱦᱚᱯᱚᱱ ᱠᱚ ᱫᱩᱜ ᱞᱟᱹᱜᱤᱫ ᱛᱮ ᱚᱠᱟ ᱞᱮᱠᱟ ᱠᱟᱛᱮ ᱠᱟᱹᱢᱤ ᱦᱚᱨᱟ ᱥᱟᱯᱲᱟᱣ ᱫᱚᱨᱠᱟᱨᱚᱜ ᱠᱟᱱᱟ, ᱱᱚᱣᱟ ᱠᱚ ᱟᱹᱰᱤ ᱟᱸᱴ ᱥᱟᱺᱦᱤᱡ, ᱠᱮᱴᱮᱡ ᱥᱟᱺᱦᱤᱡ, ᱥᱟᱢᱴᱟᱣ ᱥᱟᱺᱦᱤᱡ ᱥᱟᱵ ᱞᱟᱹᱠᱛᱤ ᱠᱟᱱᱟ᱾ ᱱᱚᱣᱟ ᱠᱚ ᱟᱵᱚ ᱠᱚᱧ ᱫᱤᱥᱟᱹ ᱟᱵᱚᱱᱟ᱾ ᱛᱮᱦᱮᱧ ᱡᱤᱛᱠᱟᱹᱨ ᱫᱚ ᱡᱟᱦᱟᱸᱭ ᱠᱚ ᱟᱠᱚᱲ ᱨᱮᱭᱟᱜ ᱠᱚ ᱨᱤᱠᱟᱹ ᱞᱮᱫᱟ, ᱱᱩᱠᱩᱣᱟᱜ ᱫᱚ ᱵᱟᱝ ᱦᱩᱭ ᱠᱟᱱᱟ᱾ ᱛᱮᱦᱮᱧ ᱡᱤᱛᱠᱟᱹᱨ ᱫᱚ ᱟᱵᱚᱱᱟᱜ ᱦᱩᱭ ᱠᱟᱱᱟ᱾ ᱛᱮᱦᱮᱧ ᱡᱟᱦᱟᱸᱭ ᱡᱟᱦᱟᱸ ᱚᱡᱽ ᱛᱮ ᱩᱱᱟᱹᱜ ᱠᱚ ᱨᱤᱠᱟᱹ ᱠᱮᱫᱟ ᱡᱮ ᱵᱟᱵᱚ ᱦᱩᱭ ᱦᱚᱪᱚᱣᱟᱜᱼᱟ᱾ ᱦᱚᱸᱜᱼᱚᱭ ᱛᱚ ᱤᱧ ᱱᱚᱰᱮ ᱦᱮᱡ ᱠᱟᱛᱮᱧ ᱟᱸᱡᱚᱢ ᱮᱫᱟ, ᱯᱩᱞᱤᱥ ᱪᱮᱛᱟ ᱠᱚ ᱵᱚᱛᱚᱨ ᱦᱚᱪᱚᱭᱮᱫ ᱵᱚᱱᱟ, ᱟᱵᱚᱨᱮᱱ ᱦᱚᱲ ᱠᱚᱠᱚ ᱞᱟᱹᱭ ᱟᱠᱚ ᱠᱟᱱᱟ ᱚᱸᱰᱮ ᱪᱟᱞᱟᱣ ᱞᱮᱠᱷᱟᱱ ᱱᱚᱝᱠᱟ ᱦᱩᱭᱩᱜᱼᱟ, ᱚᱱᱠᱟ ᱦᱩᱭᱩᱜᱼᱟ᱾ ᱩᱠᱩᱨ ᱛᱮᱦᱮᱧ ᱫᱚ ᱱᱚᱰᱮ ᱢᱮᱫ ᱛᱮᱜᱮ ᱯᱩᱞᱤᱥ ᱜᱮ ᱵᱟᱹᱧ ᱫᱤᱥᱟᱹᱭᱮᱫ ᱠᱚᱣᱟ᱾ ᱟᱨ ᱨᱟᱡᱽᱟᱹᱨᱤ ᱱᱮᱛᱟ ᱠᱚᱢᱟ ᱠᱚ ᱞᱟᱹᱭ ᱮᱫᱟ, ᱡᱚᱢ ᱧᱩ ᱛᱮᱞᱮ ᱵᱩᱞᱟᱹᱣ ᱠᱟᱯᱮᱭᱟ, ᱮᱱᱛᱮ ᱨᱮᱦᱚᱸ ᱟᱯᱮᱭᱟᱜ ᱚᱱᱟ ᱜᱟᱯᱟᱞᱢᱟᱨᱟᱣ ᱟᱠᱷᱲᱟ ᱨᱮᱫᱚ ᱟᱞᱚᱯᱮ ᱪᱟᱞᱟᱜᱼᱟ᱾ ᱵᱚᱛᱚᱨ ᱫᱚ ᱪᱮᱫ ᱨᱮᱭᱟᱜ ᱩᱱᱟᱹᱜ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱯᱟᱨᱴᱤ ᱫᱚᱭ ᱵᱟᱝ ᱠᱟᱱᱟ᱾ ᱵᱷᱳᱴ ᱨᱮᱭᱟᱜ ᱵᱟᱠᱷᱨᱟ ᱡᱳᱲᱳ ᱫᱚ ᱵᱟᱭ ᱦᱟᱱᱛᱮ ᱱᱟᱛᱮᱭᱟ᱾ ᱥᱮ ᱵᱷᱳᱴ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱠᱚᱫᱚ ᱵᱷᱳᱴ ᱨᱮ ᱵᱟᱠᱚ ᱛᱤᱸᱜᱩᱱᱟ, ᱥᱮ ᱵᱷᱳᱴ ᱯᱨᱚᱪᱟᱨ ᱦᱚᱸ ᱵᱟᱠᱚ ᱪᱟᱞᱟᱜ ᱠᱟᱱᱟ᱾ ᱵᱚᱛᱚᱨ ᱫᱚ ᱪᱮᱫ ᱨᱮᱭᱟᱜ ᱠᱟᱱᱟ? ᱵᱚᱛᱚᱨ ᱫᱚ ᱱᱚᱰᱮ ᱜᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫ ᱫᱷᱟᱨᱮ ᱠᱷᱚᱱ ᱠᱷᱮᱨᱣᱟᱞ ᱠᱚ ᱮᱵᱷᱮᱱ ᱪᱷᱩᱴᱟᱹᱣ ᱠᱟᱱᱟ᱾ ᱟᱨ ᱱᱩᱠᱩ ᱠᱷᱮᱨᱣᱟᱞ ᱠᱚ ᱡᱮ ᱦᱤᱞᱳᱜ ᱠᱚ ᱮᱵᱷᱮᱱ ᱠᱩᱲᱟᱹᱜᱼᱟ, ᱩᱱ ᱦᱤᱞᱳᱜ ᱱᱩᱠᱩ ᱠᱷᱮᱨᱣᱟᱞ ᱠᱚ ᱡᱩᱫᱤ ᱠᱚ ᱠᱩᱠᱞᱤ ᱠᱚ ᱫᱚᱦᱚᱭᱟ, ᱟᱢ ᱯᱨᱚᱥᱟᱥᱚᱱ ᱵᱟᱦᱟᱫᱩᱨ ᱥᱮ ᱥᱚᱨᱠᱟᱨ ᱵᱟᱦᱟᱫᱩᱨ ᱞᱟᱹᱭ ᱢᱮ, ᱟᱞᱮᱭᱟᱜ ᱦᱚᱠ ᱨᱮᱭᱟᱜ, ᱟᱹᱭᱫᱟᱹᱨ ᱨᱮᱭᱟᱜ ᱡᱟᱦᱟᱸ ᱵᱟᱠᱷᱨᱟ ᱡᱩᱲᱩ ᱠᱚ ᱟᱢᱮᱢ ᱠᱩᱢᱵᱽᱲᱩᱭᱮᱫ ᱛᱟᱞᱮᱭᱟ, ᱥᱮ ᱟᱞᱮᱭᱟᱜ ᱦᱚᱠ ᱥᱮ ᱟᱹᱭᱫᱟᱹᱨ ᱨᱮᱭᱟᱜ ᱡᱟᱦᱟᱸ ᱟᱞᱮᱭᱟᱜ ᱧᱟᱢ ᱨᱮᱭᱟᱜ ᱛᱟᱞᱮ, ᱚᱱᱟ ᱠᱚ ᱵᱟᱞᱮ ᱧᱟᱢ ᱮᱫᱟ ᱪᱮᱫᱟᱜ? ᱡᱚᱠᱷᱚᱱ ᱠᱟᱹᱴᱩᱵ ᱩᱫᱩᱜ ᱠᱟᱛᱮ ᱠᱚ ᱠᱩᱠᱞᱤ ᱠᱚ ᱫᱚᱦᱚᱭᱟ, ᱢᱮᱫ ᱨᱮ ᱢᱮᱫ ᱫᱚᱦᱚ ᱠᱟᱛᱮ, ᱟᱢ ᱥᱚᱨᱠᱟᱨ ᱵᱟᱦᱟᱫᱩᱨ ᱨᱮᱱ ᱜᱩᱛᱤ ᱚᱠᱟ ᱥᱮᱫ ᱮᱢ ᱧᱤᱨᱚᱜᱼᱟ? ᱱᱚᱣᱟ ᱵᱚᱛᱚᱨ ᱥᱤᱨᱡᱟᱹᱣ ᱟᱠᱚ ᱠᱟᱱᱟ ᱯᱟᱞᱮᱱ᱾ ᱛᱮᱦᱮᱧ ᱱᱚᱣᱟ ᱥᱩᱨ ᱥᱩᱯᱩᱨ ᱨᱮᱱ ᱟᱵᱚᱨᱮᱱ ᱵᱚᱭᱦᱟ ᱠᱚ ᱟᱹᱰᱤᱜᱟᱱ ᱨᱟᱡᱽᱟᱹᱨᱤ ᱥᱟᱶ ᱡᱚᱯᱲᱟᱣ ᱢᱮᱱᱟᱜ ᱠᱚᱣᱟ᱾ ᱵᱷᱟᱹᱜᱤ ᱠᱟᱛᱷᱟ, ᱨᱟᱡᱽᱟᱹᱨᱤ ᱫᱚ ᱫᱤᱥᱚᱢ ᱩᱛᱱᱟᱹᱣ ᱞᱟᱹᱜᱤᱫ, ᱥᱚᱢᱟᱡᱽ ᱩᱛᱱᱟᱹᱣ ᱞᱟᱹᱜᱤᱫ, ᱟᱵᱚ ᱠᱚᱣᱟᱜ ᱰᱮᱵᱷᱞᱚᱯᱢᱮᱱᱴ ᱞᱟᱹᱜᱤᱫ ᱨᱟᱡᱽᱟᱹᱨᱤ ᱫᱚ, ᱟᱵᱚ ᱠᱚ ᱦᱟᱹᱴᱤᱧ ᱞᱟᱹᱜᱤᱫ ᱫᱚ ᱵᱟᱝ᱾ ᱱᱚᱣᱟ ᱠᱚ ᱡᱟᱦᱟᱸᱭ ᱵᱚᱭᱦᱟ ᱠᱚᱵᱚᱱ ᱨᱟᱡᱽᱟᱹᱨᱤᱭᱮᱫᱟ, ᱟᱵᱚ ᱠᱚ ᱞᱩᱛᱩᱨ ᱨᱮᱵᱚᱱ ᱨᱮᱵᱮᱫ ᱡᱚᱝ ᱢᱟ᱾ ᱨᱟᱡᱽᱟᱹᱨᱤ ᱫᱚ ᱫᱤᱥᱚᱢᱮ ᱩᱛᱱᱟᱹᱣᱟ᱾ ᱚᱠᱟᱨᱮ ᱠᱩᱞᱦᱤ ᱨᱮᱭᱟᱜ ᱦᱚᱨ ᱵᱟᱝ ᱰᱷᱟᱞᱟᱭ ᱟᱠᱟᱱᱟ, ᱵᱟᱝ ᱯᱟᱠᱟ ᱟᱠᱟᱱ ᱛᱟᱵᱚᱱᱟ, ᱚᱱᱟ ᱨᱮᱭᱟᱜ ᱮ ᱠᱟᱹᱢᱤᱭᱟ᱾ ᱚᱠᱟᱨᱮ ᱧᱩ ᱫᱟᱜ ᱛᱮᱵᱚᱱ ᱟᱱᱟᱴᱚᱜ ᱠᱟᱱᱟ, ᱚᱱᱟ ᱧᱩ ᱫᱟᱜ ᱨᱮᱭᱟᱜ ᱮ ᱥᱟᱞᱟ ᱥᱟᱯᱷᱟᱭᱟ᱾ ᱚᱠᱚᱭᱟᱜ ᱚᱲᱟᱜ ᱨᱮ ᱵᱤᱡᱽᱞᱤ ᱵᱟᱝ ᱪᱟᱞᱟᱣ ᱟᱠᱟᱱᱟ, ᱞᱟᱭᱤᱴ ᱵᱟᱝ ᱡᱩᱞᱩᱜ ᱠᱟᱱᱟ, ᱚᱱᱟ ᱨᱮᱭᱟᱜ ᱮ ᱠᱩᱨᱩᱢᱩᱴᱩᱭᱟ, ᱡᱟᱦᱟᱸᱛᱮ ᱩᱱᱤᱭᱟᱜ ᱚᱲᱟᱜ ᱨᱮ ᱵᱤᱡᱽᱞᱤ ᱪᱟᱞᱟᱜ ᱢᱟ᱾ ᱚᱠᱚᱭ ᱨᱮᱱ ᱜᱤᱫᱽᱨᱟᱹ ᱚᱞᱚᱜ ᱯᱟᱲᱦᱟᱣ ᱛᱮ ᱟᱱᱟᱴᱚᱜ ᱠᱟᱱᱟᱭ, ᱚᱠᱚᱭ ᱫᱚ ᱵᱷᱟᱛᱟ ᱵᱟᱭ ᱧᱟᱢ ᱮᱫᱟ, ᱚᱠᱚᱭ ᱫᱚ ᱵᱟᱹᱫᱽ ᱵᱟᱹᱭᱦᱟᱹᱲ ᱨᱮᱭᱟᱜ ᱠᱟᱜᱚᱡᱽ ᱠᱚ ᱵᱟᱝ ᱦᱩᱭ ᱟᱠᱟᱱ ᱛᱟᱭᱟ, ᱱᱚᱣᱟ ᱠᱚ ᱡᱟᱦᱟᱸᱛᱮ ᱦᱩᱭᱩᱜ ᱛᱟᱭ ᱢᱟ, ᱚᱱᱟ ᱨᱮᱭᱟᱜ ᱮ ᱠᱩᱨᱩᱢᱩᱴᱩᱭᱟ᱾ ᱨᱟᱡᱽᱟᱹᱨᱤ ᱦᱚᱲᱟᱜ ᱠᱟᱹᱢᱤ ᱠᱚᱫᱚ ᱱᱚᱣᱟ ᱠᱚ ᱠᱟᱱᱟ᱾ ᱨᱟᱡᱽᱟᱹᱨᱤ ᱦᱚᱲᱟᱜ ᱠᱟᱹᱢᱤ ᱫᱚ ᱱᱩᱭᱟᱜ ᱠᱟᱛᱷᱟ ᱚᱸᱰᱮ, ᱦᱟᱹᱱᱤᱭᱟᱜ ᱠᱟᱛᱷᱟ ᱱᱟᱰᱮ ᱠᱟᱛᱮᱫ ᱦᱚᱲ ᱦᱤᱨᱤᱡ ᱯᱟᱹᱥᱤᱨ ᱫᱚ ᱵᱟᱝ᱾ ᱱᱚᱣᱟ ᱠᱚ ᱟᱵᱚᱨᱮᱱ ᱨᱟᱡᱽᱟᱹᱨᱤ ᱵᱚᱭᱦᱟ ᱠᱚ ᱫᱤᱥᱟᱹ ᱟᱠᱚ ᱛᱟᱵᱚᱱ ᱯᱮ᱾ ᱟᱨ ᱢᱚᱡᱟ ᱨᱮᱭᱟᱜ ᱠᱟᱛᱷᱟ ᱱᱚᱣᱟ ᱠᱟᱱᱟ, ᱟᱵᱚ ᱱᱚᱰᱮ ᱨᱮᱱ ᱡᱟᱦᱟᱸᱭ ᱱᱤᱛ ᱯᱩᱞᱤᱥ ᱨᱮᱱ ᱦᱚᱲ ᱠᱟᱱᱟ ᱠᱚ, ᱡᱟᱦᱟᱸᱭ ᱠᱚ ᱟᱵᱚ ᱱᱚᱣᱟ ᱜᱚᱲᱵᱮᱛᱟ ᱛᱷᱟᱱᱟ ᱨᱮᱱ ᱥᱮ ᱱᱚᱣᱟ ᱪᱚᱱᱫᱨᱚᱠᱳᱱᱟ ᱨᱳᱰ ᱵᱤᱴ ᱦᱟᱣᱩᱥ ᱨᱮᱱ ᱡᱟᱦᱟᱸᱭ ᱟᱵᱚᱨᱮᱱ ᱯᱩᱞᱤᱥ ᱚᱯᱷᱤᱥᱟᱨ ᱠᱚᱠᱚ ᱫᱟᱨᱟᱭ ᱠᱟᱱᱟ, ᱤᱧ ᱱᱚᱣᱟ ᱯᱤᱲ ᱢᱤᱫᱩᱱ ᱠᱷᱚᱱ ᱢᱤᱫᱴᱟᱝ ᱢᱮᱥᱮᱡᱽ ᱤᱧ ᱞᱟᱹᱭᱟ᱾ ᱛᱮᱦᱮᱧ ᱡᱩᱜᱽ ᱡᱟᱦᱮᱨ ᱯᱤᱲ ᱠᱷᱚᱱ ᱱᱟᱣᱟ ᱠᱟᱛᱮ ᱫᱚ ᱵᱟᱝ, ᱫᱚᱲᱦᱟ ᱠᱟᱛᱮ ᱟᱹᱨᱩ ᱯᱷᱮᱨᱟᱣ ᱠᱟᱹᱢᱤ ᱦᱚᱨᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱮᱛᱚᱦᱚᱵ ᱟᱠᱟᱫᱟ᱾ ᱱᱚᱣᱟ ᱢᱩᱪᱟᱹᱫ ᱠᱷᱚᱱ ᱥᱟᱢᱴᱟᱣ ᱥᱟᱢᱴᱟᱣ ᱛᱮ ᱡᱮ ᱦᱤᱞᱳᱜ ᱪᱚᱱᱫᱨᱚᱠᱳᱱᱟ ᱨᱳᱰ ᱚᱱᱟ ᱪᱳᱢᱟᱛᱷᱟ ᱨᱮ ᱡᱟᱦᱟᱸ ᱨᱮ ᱟᱵᱚ ᱵᱚᱱ ᱫᱤᱱ ᱵᱚᱱ ᱧᱟᱯᱟᱢ ᱜᱮ, ᱡᱟᱦᱟᱱᱟᱜ ᱰᱟᱦᱟᱨ ᱡᱟᱸᱜᱮ ᱨᱮ, ᱡᱟᱦᱟᱱᱟᱜ ᱠᱟᱹᱢᱤ ᱨᱮ, ᱩᱱ ᱦᱤᱞᱳᱜ ᱡᱮ ᱦᱤᱞᱳᱜ ᱚᱸᱰᱮ ᱵᱚᱱ ᱡᱟᱣᱨᱟᱜᱼᱟ, ᱱᱚᱛᱮ ᱨᱮᱱ ᱦᱚᱲ ᱡᱮ ᱦᱤᱞᱳᱜ ᱠᱷᱟᱹᱰᱭᱟᱹᱜ ᱠᱟᱛᱮ ᱚᱸᱰᱮ ᱠᱚ ᱪᱟᱞᱟᱜᱼᱟ, ᱩᱱ ᱦᱤᱞᱳᱜ ᱟᱭᱥᱤ ᱥᱟᱦᱮᱵᱽ ᱟᱨ ᱳᱥᱤ ᱥᱟᱦᱮᱵᱽ, ᱩᱱ ᱦᱤᱞᱳᱜ ᱩᱱᱠᱤᱱ ᱥᱟᱶ ᱟᱹᱠᱤᱱ ᱡᱟᱦᱟᱸ ᱠᱤᱱ ᱵᱚᱛᱚᱨ ᱦᱚᱪᱚᱭᱮᱫ ᱠᱚᱫᱚ, ᱩᱱ ᱦᱤᱞᱳᱜ ᱠᱩᱠᱞᱤ ᱨᱚᱯᱚᱲ ᱨᱮᱭᱟᱜ ᱛᱮᱞᱟ ᱫᱚ ᱚᱸᱰᱮ ᱜᱮ, ᱚᱱᱟ ᱰᱟᱦᱟᱨ ᱪᱮᱛᱟᱱ ᱨᱮᱜᱮ ᱵᱚᱱ ᱮᱢᱟ᱾ ᱡᱟᱹᱥᱛᱤ ᱠᱟᱛᱷᱟ ᱫᱚ ᱵᱟᱹᱧ ᱞᱟᱹᱭᱟ᱾ ᱟᱵᱚ ᱫᱚ ᱯᱩᱞᱤᱥ ᱛᱤᱸᱜᱩ ᱫᱚᱦᱚ ᱠᱟᱛᱮ ᱱᱚᱣᱟ ᱯᱤᱲ ᱨᱮᱜᱮ ᱨᱟᱡᱽᱟᱹᱨᱤ ᱠᱚ ᱡᱟᱦᱟᱸ ᱚᱲᱟᱜ ᱠᱚ ᱵᱮᱱᱟᱣ ᱞᱮᱫᱟ, ᱠᱩᱴᱟᱹᱢ ᱨᱟᱹᱯᱩᱫ ᱫᱟᱲᱮ ᱵᱚᱱ ᱩᱫᱩᱜ ᱫᱟᱲᱮ ᱠᱟᱣᱫᱟ᱾ ᱛᱮᱦᱮᱧ ᱟᱲᱟᱵᱟᱹᱲᱤ ᱵᱤᱨ ᱥᱮᱸᱫᱽᱨᱟ ᱨᱮ ᱯᱩᱞᱤᱥ ᱦᱚᱦᱚ ᱠᱟᱛᱮ ᱟᱵᱚ ᱵᱚᱱ ᱥᱮᱸᱫᱽᱨᱟ ᱫᱟᱲᱮ ᱠᱟᱣᱫᱟ᱾ ᱛᱮᱦᱮᱧ ᱚᱱᱠᱟᱱ ᱟᱹᱰᱤ ᱠᱟᱹᱢᱤ ᱯᱩᱞᱤᱥ ᱠᱚ ᱦᱚᱨᱚ ᱟᱠᱟᱫ ᱵᱚᱱᱟ, ᱟᱵᱚ ᱵᱚᱱ ᱠᱟᱹᱢᱤ ᱠᱟᱫᱟ᱾ ᱛᱮᱦᱮᱧ ᱱᱩᱠᱩ ᱯᱩᱞᱤᱥ ᱯᱟᱵᱽᱞᱤᱠ ᱥᱟᱨᱵᱷᱮᱱᱴ ᱠᱟᱱᱟ ᱠᱚ, ᱱᱩᱠᱩᱣᱟᱜ ᱢᱟᱹᱦᱱᱟᱹ ᱟᱵᱚᱣᱟᱜ ᱴᱮᱠᱥ ᱨᱮᱭᱟᱜ ᱴᱟᱠᱟ ᱛᱮ ᱦᱩᱭᱩᱜᱼᱟ᱾ ᱱᱩᱠᱩ ᱨᱮᱱ ᱮᱨᱟ ᱠᱚ, ᱱᱩᱠᱩ ᱨᱮᱱ ᱜᱤᱫᱟᱹᱨ ᱠᱚ ᱯᱤᱫᱟᱹᱨ ᱠᱚ ᱟᱵᱚ ᱠᱚᱣᱟᱜ ᱴᱮᱠᱥ ᱨᱮᱭᱟᱜ ᱴᱟᱠᱟ ᱛᱮ ᱟᱠᱚᱣᱟᱜ ᱥᱚᱝᱥᱟᱨ ᱪᱟᱞᱟᱜᱼᱟ᱾ ᱡᱚᱱᱚᱜᱚᱱᱮᱨ ᱪᱟᱠᱚᱨ ᱠᱟᱱᱟ ᱠᱚ, ᱱᱚᱣᱟ ᱵᱮᱥᱤ ᱫᱚ ᱪᱮᱫ ᱦᱚᱸ ᱵᱟᱝ ᱠᱟᱱᱟ ᱠᱚ᱾ ᱛᱮᱦᱮᱧ ᱩᱱᱟᱹᱜ ᱵᱚᱛᱚᱨ ᱫᱚ ᱪᱮᱫ ᱨᱮᱭᱟᱜ? ᱵᱟᱨᱭᱟ ᱜᱟᱱ ᱥᱟᱱᱛᱟᱲ ᱜᱮᱛᱚ ᱠᱚ ᱡᱟᱣᱨᱟᱜᱼᱟ ᱨᱮ ᱟᱹᱯᱩᱧ᱾ ᱞᱚᱴᱟ ᱫᱟᱜ ᱥᱟᱢᱟᱝ ᱠᱟᱛᱮ ᱠᱤᱛᱟᱹ ᱯᱟᱹᱴᱭᱟᱹ ᱨᱮ ᱫᱩᱲᱩᱵ ᱠᱟᱛᱮ ᱠᱚ ᱜᱟᱞᱢᱟᱨᱟᱣᱟ, ᱮᱱᱛᱮ ᱦᱚᱸ ᱩᱱᱟᱹᱜ ᱵᱚᱛᱚᱨ ᱫᱚ ᱪᱮᱫᱟᱜ? ᱱᱚᱣᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱩᱡᱷᱟᱹᱣ ᱠᱟᱜ ᱨᱮᱦᱚᱸᱧ ᱚᱱᱟ ᱠᱟᱛᱷᱟ ᱫᱚ ᱟᱯᱮ ᱴᱷᱮᱱ ᱫᱚ ᱵᱟᱹᱧ ᱢᱮᱱᱟ᱾ ᱠᱤᱪᱷᱩ ᱠᱟᱛᱷᱟ ᱫᱚ ᱵᱟᱠᱚ ᱢᱮᱱᱟ, ᱜᱟᱱᱟᱰᱤ ᱟᱞᱚ ᱯᱟᱨᱚᱢᱚᱜ ᱢᱟ, ᱥᱮ ᱵᱚᱸᱜᱟ ᱚᱲᱟᱜ ᱨᱮᱭᱟᱜ ᱠᱟᱛᱷᱟ ᱫᱚ, ᱡᱟᱦᱟᱸ ᱫᱚ ᱜᱟᱱᱟᱰᱤ ᱟᱞᱚᱵᱚᱱ ᱯᱟᱨᱚᱢ ᱦᱚᱪᱚᱭᱟ, ᱚᱱᱟ ᱠᱟᱛᱷᱟ ᱫᱚ ᱚᱱᱟ ᱫᱷᱟᱨᱮ ᱜᱮ ᱛᱟᱦᱮᱸ ᱦᱚᱪᱚᱱ᱾ ᱡᱟᱭᱦᱳᱠ, ᱱᱚᱣᱟ ᱛᱮᱦᱮᱧ ᱨᱮᱭᱟᱜ ᱵᱚᱛᱚᱨ, ᱯᱩᱞᱤᱥ ᱠᱚᱣᱟᱜ ᱵᱚᱛᱚᱨ, ᱯᱨᱚᱥᱟᱥᱚᱱ ᱠᱚᱣᱟᱜ ᱵᱚᱛᱚᱨ ᱟᱨ ᱨᱟᱡᱽᱟᱹᱨᱤ ᱦᱚᱲ ᱠᱚᱣᱟᱜ ᱵᱚᱛᱚᱨ ᱧᱮᱞᱛᱮ ᱥᱮ ᱟᱠᱚᱣᱟᱜ ᱵᱚᱛᱚᱨ ᱟᱹᱭᱠᱟᱹᱣ ᱛᱮ ᱤᱧ ᱫᱚ ᱟᱯᱮ ᱠᱚᱣᱟᱜ ᱥᱮᱴᱮᱨ ᱨᱮᱭᱟᱜ ᱡᱟᱦᱟᱸ ᱯᱟᱨᱥᱮᱱᱴᱮᱡᱽ ᱧᱮᱞ ᱛᱮᱦᱚᱸ ᱟᱹᱰᱤᱧ ᱨᱟᱹᱥᱠᱟᱹ ᱟᱠᱟᱱᱟ, ᱟᱹᱰᱤ ᱜᱚᱨᱚᱵᱤᱧ ᱟᱴᱠᱟᱨ ᱮᱫᱟ᱾ ᱛᱮᱦᱮᱧ ᱡᱟᱦᱟᱸ ᱛᱤᱱᱟᱹᱜ ᱜᱮᱵᱚ ᱡᱟᱣᱨᱟ ᱟᱠᱟᱱ, ᱟᱹᱰᱤ ᱜᱟᱱ ᱵᱚ ᱡᱟᱣᱨᱟ ᱟᱠᱟᱱ, ᱯᱩᱞᱤᱥ ᱠᱚ ᱵᱟᱲᱟᱭᱟ ᱥᱟᱱᱛᱟᱲ ᱫᱚ ᱱᱩᱠᱩ ᱡᱟᱣᱨᱟ ᱛᱮᱫᱚ ᱵᱮᱥᱤ ᱠᱷᱚᱱ ᱥᱚᱢᱚᱭ ᱵᱟᱝ ᱞᱟᱜᱟᱜᱼᱟ᱾ ᱱᱩᱠᱩᱣᱟᱜ ᱢᱟᱭᱟᱢ ᱨᱮᱜᱮ ᱦᱩᱞ ᱨᱮᱭᱟᱜ ᱟᱞᱦᱟ ᱢᱮᱱᱟᱜᱼᱟ, ᱱᱩᱠᱩᱣᱟᱜ ᱢᱟᱭᱟᱢ ᱨᱮᱜᱮ ᱨᱟᱹᱥᱠᱟᱹ ᱨᱮᱭᱟᱜ ᱟᱞᱦᱟ ᱢᱮᱱᱟᱜᱼᱟ᱾ ᱱᱩᱠᱩ ᱫᱚ ᱚᱠᱟ ᱞᱮᱠᱟ ᱠᱚ ᱨᱩᱥᱤᱠᱤᱭᱟᱹ ᱜᱮᱭᱟ, ᱯᱟᱛᱟ ᱨᱮ, ᱯᱚᱨᱚᱵᱽ ᱨᱮ, ᱫᱚᱝ ᱨᱮ, ᱞᱟᱜᱽᱲᱮ ᱨᱮ ᱚᱠᱟ ᱞᱮᱠᱟ ᱢᱤᱫ ᱜᱷᱟᱹᱲᱤ ᱛᱮ ᱥᱟᱜᱟᱞ ᱥᱟᱜᱟᱞ ᱠᱚ ᱡᱟᱣᱨᱟ ᱜᱚᱫᱚᱜᱼᱟ᱾ ᱚᱱᱠᱟ ᱜᱮ ᱞᱟᱹᱲᱦᱟᱹᱭ ᱴᱟᱺᱰᱤ ᱨᱮᱦᱚᱸ, ᱫᱩᱠ ᱵᱮᱲᱟ ᱨᱮᱦᱚᱸ ᱱᱩᱠᱩ ᱫᱚ ᱪᱷᱤᱜᱽᱞᱟᱹᱣ ᱠᱟᱛᱮ ᱠᱚ ᱡᱩᱢᱤᱫ ᱨᱮᱭᱟᱜ ᱫᱟᱲᱮ ᱠᱚ ᱫᱚᱦᱚᱭᱟ᱾ ᱱᱚᱣᱟ ᱛᱮᱜᱮ ᱯᱟᱞᱮᱱ ᱟᱵᱚᱣᱟᱜ ᱡᱩᱢᱤᱫ ᱫᱤᱥᱟᱹ ᱛᱮ ᱩᱱᱟᱹᱜ ᱠᱚ ᱵᱚᱛᱚᱨ ᱟᱵᱚᱱ ᱠᱟᱱᱟ᱾ ᱡᱟᱦᱟᱸᱭ ᱠᱚ ᱛᱮᱦᱮᱧ ᱵᱚ ᱠᱩᱨᱩᱢᱩᱴᱩ ᱟᱠᱟᱫᱟ, ᱦᱚᱸᱜᱼᱚᱭ ᱯᱮ ᱞᱟᱹᱭᱫᱟ ᱛᱤᱠᱤᱱ ᱡᱟᱦᱟᱸ ᱞᱮᱠᱟ ᱦᱚᱨᱚᱵᱚᱨᱚ ᱠᱟᱛᱮ ᱢᱟᱭᱤᱠ ᱞᱮ ᱟᱹᱜᱩ ᱟᱠᱟᱫᱟ, ᱱᱚᱰᱮ ᱨᱮᱭᱟᱜ ᱢᱟᱭᱤᱠ ᱵᱟᱠᱚ ᱮᱢᱟᱞᱮ ᱠᱟᱱᱟ, ᱟᱨ ᱱᱚᱰᱮ ᱨᱮᱭᱟᱜ ᱪᱷᱟᱢᱰᱟ ᱵᱟᱠᱚ ᱮᱢᱟᱞᱮ ᱠᱟᱱᱟ, ᱱᱚᱰᱮ ᱨᱮᱭᱟᱜ ᱰᱮᱠᱳᱨᱮᱥᱚᱱ ᱵᱟᱠᱚ ᱠᱚᱨᱟᱣ ᱦᱚᱪᱚᱣᱟᱜ ᱠᱟᱱᱟ, ᱟᱛᱳ ᱟᱛᱳ ᱨᱮᱱ ᱦᱚᱲ ᱠᱚ ᱵᱟᱠᱚ ᱦᱮᱡ ᱦᱚᱪᱚᱣᱟᱠᱚ ᱠᱟᱱᱟ, ᱟᱨ ᱦᱟᱺᱰᱤ ᱯᱟᱹᱣᱨᱟᱹ ᱧᱩ ᱞᱟᱹᱜᱤᱫ ᱛᱮᱠᱚ ᱟᱠᱚᱴ ᱫᱚᱦᱚ ᱟᱠᱟᱫ ᱠᱚᱣᱟ᱾ ᱱᱚᱣᱟ ᱫᱚ ᱵᱚᱛᱚᱨ ᱛᱮᱠᱚ ᱟᱠᱚᱴ ᱟᱠᱟᱫ ᱠᱚᱣᱟ᱾ ᱟᱨ ᱱᱚᱣᱟ ᱵᱚᱛᱚᱨ, ᱡᱟᱦᱟᱸ ᱫᱚ ᱢᱤᱫᱴᱟᱝ ᱦᱤᱱᱫᱤ ᱵᱳᱭ ᱨᱮᱭᱟᱜ ᱰᱟᱭᱞᱚᱜᱽ ᱢᱮᱱᱟᱜᱼᱟ, "ᱭᱮ ᱰᱟᱨ ᱦᱟᱢ ᱞᱳᱜᱳ ᱠᱳ ᱟᱪᱪᱷᱟ ᱞᱟᱜᱟ᱾" ᱱᱚᱣᱟ ᱫᱚ ᱛᱟᱦᱮᱱ ᱞᱟᱹᱠᱛᱤ ᱠᱟᱱᱟ᱾ ᱟᱨ ᱱᱚᱣᱟ ᱫᱚ ᱥᱮᱫᱟᱭ ᱦᱚᱸ ᱛᱟᱦᱮᱸ ᱠᱟᱱᱟ, ᱟᱨ ᱱᱤᱛ ᱦᱚᱸ ᱢᱮᱱᱟᱜᱼᱟ, ᱟᱨ ᱦᱟᱯᱮᱱ ᱫᱤᱱ ᱨᱮᱦᱚᱸ ᱨᱟᱡᱽᱟᱹᱨᱤ ᱠᱚ, ᱯᱩᱞᱤᱥ ᱯᱨᱚᱥᱟᱥᱚᱱ ᱠᱚ ᱥᱟᱱᱛᱟᱲ ᱦᱚᱲ ᱵᱚᱛᱚᱨ ᱞᱟᱹᱠᱛᱤ ᱠᱟᱱ ᱛᱟᱠᱚᱣᱟ᱾ ᱟᱨ ᱟᱵᱚ ᱛᱮᱦᱮᱧ ᱩᱱᱟᱹᱜ ᱠᱚᱢ ᱵᱚᱱ ᱦᱮᱡ ᱟᱠᱟᱱᱟ ᱥᱮ ᱞᱮᱠᱷᱟ ᱛᱮᱵᱚ ᱠᱚᱢᱚᱜ ᱠᱟᱱᱟ, ᱚᱱᱠᱟ ᱫᱚ ᱟᱞᱚᱯᱮ ᱟᱹᱭᱠᱟᱹᱣᱟ᱾ ᱵᱤᱨ ᱨᱮᱫᱚ ᱠᱩᱞ ᱟᱨ ᱛᱟᱹᱨᱩᱵ ᱠᱚᱫᱚ ᱵᱟᱠᱚ ᱥᱟᱸᱜᱮᱜᱼᱟ᱾ ᱵᱤᱨ ᱨᱮᱫᱚ ᱵᱤᱨ ᱨᱮᱱ ᱥᱩᱠᱨᱤ ᱠᱚ, ᱵᱤᱨ ᱨᱮᱱ ᱛᱩᱭᱩ ᱠᱚ, ᱠᱷᱤᱠᱲᱤ ᱠᱚᱠᱚ ᱥᱟᱸᱜᱮᱜᱼᱟ᱾ ᱢᱮᱱᱠᱷᱟᱱ ᱠᱩᱞ ᱟᱨ ᱛᱟᱹᱨᱩᱵ ᱫᱚ ᱮᱠᱞᱟ ᱮᱠᱞᱟ ᱜᱮ, ᱮᱠᱞᱟ ᱮᱠᱞᱟ ᱜᱮᱠᱚ ᱢᱟᱸᱰᱨᱟᱣ ᱵᱟᱲᱟᱭᱟ᱾ ᱟᱵᱚ ᱛᱮᱦᱮᱧ ᱡᱟᱦᱟᱸ ᱜᱮ ᱱᱚᱰᱮ ᱵᱟᱨ ᱜᱟᱱᱰᱟ ᱜᱟᱱ ᱰᱟᱹᱝᱨᱤ ᱠᱷᱟᱞ ᱞᱮᱠᱟ ᱵᱚᱱ ᱧᱮᱞᱚᱜ ᱠᱟᱱᱟ, ᱵᱚ ᱡᱟᱣᱨᱟ ᱟᱠᱟᱱᱟ, ᱢᱚᱱᱮ ᱟᱞᱚᱯᱮ ᱵᱤᱪᱷᱚᱠᱟ, ᱫᱩᱠ ᱟᱞᱚᱯᱮ ᱟᱹᱭᱠᱟᱹᱣᱟ᱾ ᱟᱵᱚ ᱫᱚᱵᱚ ᱴᱷᱤᱠ ᱜᱮᱭᱟ, ᱟᱵᱚ ᱫᱚᱵᱚ ᱴᱷᱤᱠ ᱜᱮᱭᱟ᱾ ᱞᱟᱹᱲᱦᱟᱹᱭ ᱴᱟᱺᱰᱤ ᱨᱮ ᱟᱵᱚᱣᱟᱜ ᱦᱚᱠ ᱟᱹᱭᱫᱟᱹᱨ ᱪᱷᱤᱜᱽᱞᱟᱹᱣ ᱵᱮᱲᱟ ᱨᱮ ᱱᱩᱠᱩ ᱯᱩᱞᱤᱥ ᱯᱨᱚᱥᱟᱥᱚᱱ ᱥᱟᱶ ᱵᱚᱱ ᱧᱟᱯᱟᱢᱟ, ᱚᱸᱰᱮ ᱵᱚᱱ ᱢᱚᱠᱟᱵᱤᱞᱟᱭᱟ᱾ ᱫᱟᱨᱟᱭ ᱠᱟᱱ ᱫᱤᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱞᱟᱹᱲᱦᱟᱹᱭ ᱨᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱱᱚᱝᱠᱟᱱ ᱜᱟᱞᱢᱟᱨᱟᱣ ᱠᱚᱨᱮ ᱟᱯᱮ ᱠᱚ ᱡᱟᱸᱜᱟ ᱡᱟᱯᱟᱲ ᱟᱛᱮ ᱥᱮᱴᱮᱨᱚᱜ ᱛᱟᱵᱚᱱ ᱯᱮ᱾ ᱟᱨ ᱟᱵᱚ ᱠᱚᱣᱟᱜ ᱥᱟᱶᱛᱟ ᱨᱮᱭᱟᱜ ᱟᱱᱟᱴ ᱨᱮ ᱡᱟᱦᱟᱸ ᱛᱮᱵᱚᱱ ᱩᱫᱽᱜᱟᱹᱨ ᱫᱟᱲᱮᱭᱟᱜ ᱢᱟ, ᱚᱱᱟ ᱞᱟᱹᱲᱦᱟᱹᱭ ᱨᱮ ᱜᱚᱲᱚᱜ ᱛᱟᱵᱚᱱ ᱯᱮ, ᱱᱚᱣᱟ ᱟᱥᱤᱧ ᱫᱚᱦᱚᱭᱟ᱾ ᱛᱮᱦᱮᱧ ᱡᱟᱦᱟᱸᱭ ᱠᱚ ᱱᱚᱰᱮ ᱵᱚᱱ ᱥᱮᱴᱮᱨ ᱟᱠᱟᱱᱟ, ᱥᱟᱱᱟᱢ ᱢᱟᱹᱡᱷᱤ ᱵᱟᱵᱟ ᱠᱚ ᱟᱨ ᱢᱟᱹᱡᱷᱤ ᱟᱭᱳ ᱠᱚ ᱟᱨ ᱟᱠᱚᱨᱮᱱ ᱦᱚᱯᱚᱱ ᱠᱚ, ᱦᱚᱯᱚᱱ ᱮᱨᱟ ᱠᱚ ᱟᱨ ᱯᱟᱨᱜᱟᱱᱟ ᱵᱟᱵᱟ ᱛᱟᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱱᱤᱭᱟᱹ ᱯᱤᱲ ᱢᱤᱫᱩᱱ ᱨᱮᱭᱟᱜ ᱢᱩᱪᱟᱹᱫ ᱵᱮᱲᱟ ᱨᱮ ᱦᱩᱞᱥᱟᱹᱭ ᱜᱚᱰ ᱡᱚᱦᱟᱨ᱾ ᱥᱟᱱᱟᱢ ᱠᱚ ᱛᱮᱦᱮᱧ ᱡᱟᱦᱟᱸᱭ ᱠᱚ ᱦᱮᱡ ᱟᱠᱟᱱᱟ, ᱢᱮᱲᱦᱮᱫ ᱡᱟᱸᱜᱟ ᱢᱮᱲᱦᱮᱫ ᱛᱤ ᱨᱩᱣᱟᱹᱲ ᱛᱟᱵᱚᱱ ᱯᱮ᱾ ᱫᱟᱨᱟᱭ ᱠᱟᱱ ᱫᱤᱱ ᱨᱮ ᱟᱵᱚ ᱠᱚᱣᱟᱜ ᱦᱚᱠ ᱟᱹᱭᱫᱟᱹᱨ ᱨᱮᱭᱟᱜ ᱞᱟᱹᱲᱦᱟᱹᱭ ᱵᱮᱲᱟ ᱨᱮ ᱟᱨᱦᱚᱸ ᱵᱚᱱ ᱧᱟᱯᱟᱢᱟ᱾ ᱛᱮᱦᱮᱧ ᱱᱚᱰᱮ ᱨᱮᱱ ᱜᱟᱞᱚᱪᱤᱭᱟᱹ ᱥᱮ ᱥᱚᱵᱷᱟ ᱪᱟᱪᱞᱟᱣᱤᱡ ᱜᱚᱢᱠᱮ ᱢᱮᱱᱟᱜ ᱟᱠᱟᱫᱮ ᱜᱮᱭᱟ᱾ ᱛᱮᱦᱮᱧ ᱯᱤᱲ ᱪᱟᱪᱞᱟᱣ ᱨᱮᱭᱟᱜ ᱜᱟᱞᱢᱟᱨᱟᱣ ᱩᱱᱤᱭᱟᱜ ᱢᱚᱪᱟ ᱠᱟᱛᱷᱟ ᱟᱸᱡᱚᱢ ᱠᱟᱛᱮ ᱜᱮᱵᱚᱱ ᱢᱩᱪᱟᱹᱫ ᱢᱟ᱾ ᱚᱱᱟ ᱢᱟᱲᱟᱝ ᱨᱮ ᱚᱠᱚᱭ ᱠᱚᱦᱚᱸ ᱟᱞᱚ ᱵᱚᱱ ᱪᱟᱞᱟᱜ ᱢᱟ, ᱱᱚᱣᱟ ᱠᱚ ᱱᱮᱦᱚᱨ ᱫᱚᱦᱚ ᱠᱟᱛᱮ ᱛᱮᱦᱮᱧ ᱨᱮᱭᱟᱜ ᱯᱤᱲ ᱢᱤᱫᱩᱱ ᱠᱟᱹᱢᱤ ᱦᱚᱨᱟ ᱡᱟᱦᱟᱸ ᱛᱟᱦᱮᱸ ᱠᱟᱱᱟ ᱥᱮᱨᱢᱟ ᱯᱩᱨᱟᱹᱣ ᱯᱤᱲ ᱢᱤᱫᱩᱱ, ᱯᱩᱱ ᱞᱮᱠᱷᱟ ᱡᱩᱜᱽ ᱡᱟᱦᱮᱨ ᱯᱤᱲ ᱢᱤᱫᱩᱱ ᱨᱮᱭᱟᱜ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ, ᱱᱚᱣᱟ ᱟᱸᱥ ᱫᱚᱦᱚ ᱠᱟᱛᱮ ᱵᱚᱸᱜᱟ ᱵᱩᱨᱩ ᱠᱚᱴᱷᱮᱱ ᱱᱚᱣᱟ ᱛᱷᱩᱢᱤᱧ ᱠᱚᱭ ᱡᱚᱝᱟ, ᱡᱟᱦᱟᱸ ᱥᱟᱱᱟᱢ ᱠᱚ ᱡᱟᱦᱟᱸᱛᱮ ᱱᱟᱭᱛᱮ ᱱᱟᱯᱟᱭ ᱛᱮᱵᱚᱱ ᱛᱟᱦᱮᱱ ᱢᱟ᱾ ᱫᱟᱨᱟᱭ ᱠᱟᱱ ᱫᱤᱱ ᱨᱮ ᱟᱵᱚ ᱢᱮᱲᱦᱮᱫ ᱛᱤ ᱢᱮᱲᱦᱮᱫ ᱡᱟᱸᱜᱟ ᱞᱮᱠᱟ ᱥᱟᱱᱟᱢ ᱠᱚᱜᱮ ᱱᱟᱯᱟᱭ ᱛᱮ ᱠᱮᱴᱮᱡ ᱥᱮᱴᱮᱡ ᱛᱟᱦᱮᱸ ᱠᱟᱛᱮ ᱟᱵᱚᱣᱟᱜ ᱦᱚᱠ ᱟᱹᱭᱫᱟᱹᱨ ᱞᱟᱹᱜᱤᱫ ᱛᱮ ᱞᱟᱹᱲᱦᱟᱹᱭ ᱵᱚᱱ ᱡᱟᱹᱨᱤ ᱫᱚᱦᱚᱭ ᱫᱟᱲᱮᱭᱟᱜ ᱢᱟ, ᱱᱚᱣᱟ ᱠᱚ ᱟᱸᱥ ᱫᱚᱦᱚ ᱠᱟᱛᱮ ᱛᱮᱦᱮᱧ ᱨᱮᱭᱟᱜ ᱠᱷᱟᱴᱚ ᱢᱟᱪᱷᱟ ᱠᱟᱛᱷᱟ ᱱᱚᱣᱟ ᱯᱤᱲ ᱢᱤᱫᱩᱱ ᱫᱤᱥᱟᱹ ᱠᱟᱛᱮ ᱤᱧᱤᱧ ᱰᱩᱜᱤ ᱠᱮᱫ ᱛᱤᱧᱟᱹ᱾ ᱢᱟ ᱥᱟᱱᱟᱢ ᱠᱚ ᱦᱩᱞᱥᱟᱹᱭ ᱡᱚᱦᱟᱨ᱾